ᱥᱮ ᱱᱟ ᱵᱟᱝ ᱤᱧ ᱫᱚ ᱤᱥᱟᱹᱭ ᱦᱚᱲ ᱜᱮ ᱢᱚᱡᱽᱵᱩᱨ ᱫᱤᱧᱟ ᱠᱚ ᱵᱷᱤᱰᱤᱭᱳ ᱵᱮᱱᱟᱣ᱾ ᱟᱨ ᱤᱥᱟᱹᱭ ᱦᱚᱲ ᱵᱤᱨᱩᱫᱷ ᱛᱮᱫᱚ ᱵᱷᱤᱰᱤᱭᱳ ᱵᱟᱝ ᱵᱮᱱᱟᱣ ᱠᱮᱭᱟ᱾ ᱟᱨ ᱚᱱᱟ ᱵᱟᱝ ᱢᱚᱱᱮ ᱦᱩᱭ ᱠᱟᱱᱟ ᱤᱥᱟᱹᱭ ᱦᱚᱲ ᱵᱷᱤᱰᱤᱭᱳ ᱵᱮᱱᱟᱣ ᱛᱮ, ᱞᱮᱠᱤᱱ ᱤᱥᱟᱹᱭ ᱦᱚᱲ ᱜᱮᱠᱚ ᱢᱚᱡᱽᱵᱩᱨ ᱫᱤᱧᱟ᱾ ᱦᱚᱞᱟ ᱪᱟᱞᱟᱣ ᱥᱮ ᱦᱚᱞᱟ ᱢᱟᱫᱷᱮᱨ ᱪᱟᱞᱟᱣᱮᱱ ᱢᱤᱫᱴᱮᱱ ᱥᱳᱥᱟᱞ ᱢᱤᱰᱤᱭᱟ ᱨᱮ ᱟᱹᱰᱤ ᱟᱸᱴ ᱵᱷᱟᱭᱨᱟᱞᱚᱜ ᱠᱟᱱᱟ, ᱡᱮ ᱢᱤᱫᱴᱮᱱ ᱠᱩᱲᱤ ᱟᱨ ᱞᱩᱢᱛᱤ ᱪᱟᱞᱟᱣ ᱞᱮᱱᱟ, ᱚᱸᱰᱮ ᱡᱮ ᱠᱚ ᱰᱚᱵᱚᱜ ᱦᱚᱪᱚᱭᱮᱫᱮᱭᱟ ᱢᱟᱹᱡᱷᱤ ᱛᱷᱟᱱ ᱨᱮ, ᱞᱮᱠᱤᱱ ᱵᱟᱭ ᱰᱚᱵᱚᱜ ᱞᱮᱫᱟ ᱥᱮ ᱰᱚᱵᱚᱜ ᱞᱮᱫ ᱜᱮᱭᱟ, ᱟᱨ ᱩᱱᱤ ᱵᱷᱤᱰᱤᱭᱳ ᱵᱮᱱᱟᱣ ᱠᱟᱫᱟ ᱟᱨ ᱫᱤᱥᱚᱢ ᱦᱚᱲᱮ ᱞᱟᱹᱭ ᱟᱠᱚ ᱠᱟᱱᱟ᱾ ᱚᱱᱟ ᱟᱪᱪᱷᱟ ᱵᱟᱫ ᱠᱟᱜ ᱯᱮ, ᱚᱱᱟ ᱜᱮ ᱵᱟᱫ ᱱᱤᱛᱚᱜ ᱦᱤᱡᱩᱜ ᱠᱟᱱᱟ ᱢᱤᱫᱴᱮᱱ ᱥᱩᱥᱤᱞ ᱴᱩᱰᱩ ᱢᱮᱱᱟᱭᱟ, ᱡᱚ ᱵᱚᱞᱮ ᱟᱹᱰᱤ ᱫᱚᱜᱽᱞᱟ ᱦᱚᱲ ᱠᱟᱱᱟᱭ, ᱟᱹᱰᱤ ᱫᱚᱜᱽᱞᱟ ᱤᱥᱟᱹᱭ ᱦᱚᱲ ᱠᱟᱱᱟᱭ ᱱᱩᱭ ᱫᱚ ᱡᱟᱹᱱᱤᱡ, ᱟᱹᱰᱤ ᱫᱚᱜᱽᱞᱟ, ᱟᱹᱰᱤ ᱠᱮᱨᱮᱠᱴᱟᱨ ᱠᱟᱱᱟᱭ, 15-20 ᱦᱟᱡᱟᱨ ᱩᱱᱤ ᱯᱷᱚᱞᱳᱣᱟᱨ ᱦᱮᱱᱟᱜ ᱠᱚ ᱛᱟᱭᱟ᱾ ᱪᱮᱫᱟᱜ ᱥᱚᱢᱟᱡᱽ ᱯᱨᱚᱛᱤ ᱪᱮᱫ ᱞᱮᱠᱟ ᱢᱮᱱᱴᱟᱞᱤᱴᱤ ᱦᱮᱱᱟᱜ ᱛᱟᱭᱟ, ᱪᱮᱫ ᱞᱮᱠᱟ ᱛᱷᱤᱝᱠᱤᱝ ᱦᱮᱱᱟᱜ ᱛᱟᱭᱟ, ᱵᱟᱝ ᱱᱩᱭ ᱯᱮ ᱟᱸᱡᱚᱢᱮᱭᱟ ᱛᱚᱵᱮ ᱟᱹᱱᱤᱡ ᱯᱮ ᱵᱩᱡᱷᱟᱹᱣ ᱧᱟᱢᱟ᱾ ᱧᱮᱞ ᱯᱮ, ᱚᱱᱟ ᱛᱮᱧ ᱢᱮᱱᱟ ᱵᱚᱞᱮ ᱤᱥᱟᱹᱭ ᱦᱚᱲ ᱫᱚ ᱥᱮ ᱱᱟ ᱵᱟᱝ ᱡᱚᱛᱚ ᱫᱚ ᱵᱟᱠᱚ ᱵᱟᱹᱲᱤᱡᱼᱟ ᱡᱟᱹᱱᱤᱡ, ᱞᱮᱠᱤᱱ ᱤᱥᱟᱹᱭ ᱦᱚᱲ ᱠᱚ ᱵᱟᱹᱲᱤᱡ ᱜᱮᱭᱟ ᱠᱟᱹᱦᱤ ᱱᱟ ᱠᱟᱹᱦᱤ, ᱥᱚᱢᱟᱡᱽ ᱠᱚ ᱵᱟᱹᱲᱤᱡ ᱮᱫᱟ᱾ ᱩᱱᱤ ᱧᱮᱞ ᱯᱮ ᱢᱤᱫᱴᱮᱱ ᱠᱮᱨᱮᱠᱴᱟᱨ ᱠᱟᱱᱟᱭ, ᱡᱮ ᱵᱚᱞᱮ ᱥᱚᱢᱟᱡᱽ ᱯᱨᱚᱛᱤ ᱪᱮᱫ ᱞᱮᱠᱟᱭ ᱨᱚᱲ ᱮᱫᱟ, ᱵᱚᱞᱮ ᱢᱤᱫᱴᱮᱱ ᱚᱱᱟ ᱢᱮᱱᱫᱟ, ᱱᱚᱜᱼᱚᱭ ᱯᱩᱨᱟᱹᱧ ᱟᱸᱡᱚᱢ ᱟᱯᱮ ᱠᱟᱱᱟ ᱪᱮᱫ ᱮ ᱢᱮᱱᱫᱟ᱾ ᱟᱹᱰᱤ ᱡᱚᱵᱚᱨᱫᱚᱥᱛᱤ, ᱟᱹᱰᱤ ᱡᱚᱵᱚᱨᱫᱚᱥᱛᱤ, ᱡᱚᱵᱚᱨᱫᱚᱥᱛᱤ ᱜᱮᱞᱤᱧ ᱛᱮ ᱰᱚᱵᱚᱜ ᱞᱤᱧ ᱰᱚᱵᱚᱜ ᱠᱮᱫᱟ᱾ ᱫᱟᱹᱲ ᱠᱮᱫᱟ ᱯᱮ, ᱟᱹᱰᱤ ᱢᱚᱡᱽ ᱯᱮ ᱠᱟᱹᱢᱤ ᱠᱮᱫᱟ᱾ ᱟᱨ ᱤᱧ ᱛᱟᱦᱮᱸ ᱞᱮᱱ ᱠᱷᱟᱱ ᱢᱟ ᱯᱟᱥᱮ ᱚᱱᱟ ᱴᱚᱞᱟ ᱨᱮᱱᱟᱜ ᱠᱩᱞᱦᱤ ᱢᱩᱪᱟᱹᱫ ᱨᱮ ᱟᱹᱰᱩ ᱦᱚᱸᱧ ᱟᱹᱰᱩ ᱦᱚᱴᱚᱣᱟᱜ ᱯᱮᱭᱟ᱾ ᱢᱟ ᱧᱮᱞ ᱢᱮ ᱪᱮᱫ ᱞᱮᱠᱟ ᱛᱷᱤᱝᱠᱤᱝ ᱠᱟᱱ ᱛᱟᱭᱟ ᱥᱩᱥᱤᱞ ᱴᱩᱰᱩᱣᱟᱜ᱾ ᱢᱟ ᱧᱮᱞ ᱯᱮ, ᱟᱹᱰᱤ ᱢᱚᱡᱽ ᱮ ᱠᱟᱹᱢᱤ ᱠᱮᱫᱟ, ᱫᱟᱹᱲ ᱠᱮᱫᱟ ᱯᱮ᱾ ᱵᱟᱠᱷᱟᱡ ᱤᱧ ᱪᱮᱫ ᱢᱮᱱᱫᱟ, ᱚᱱᱟ ᱟᱛᱳ ᱨᱮ ᱤᱧ ᱟᱹᱰᱩ ᱦᱚᱸᱧ ᱟᱹᱰᱩ ᱦᱚᱴᱚᱣᱟᱜ ᱠᱮᱭᱟ, ᱟᱭ ᱛᱟᱦᱮᱱ ᱠᱷᱟᱡ᱾ ᱪᱮᱫ ᱞᱮᱠᱟ ᱛᱷᱤᱝᱠᱤᱝ ᱠᱟᱱ ᱛᱟᱭᱟ, ᱪᱮᱫ ᱞᱮᱠᱟᱱ ᱥᱳᱪ ᱠᱟᱱ ᱛᱟᱭᱟ᱾ ᱱᱩᱭ ᱞᱮᱠᱟᱱ ᱫᱚᱜᱽᱞᱟ ᱡᱟᱹᱱᱤᱡ ᱚᱠᱚᱭ ᱦᱚᱸ ᱵᱟᱹᱱᱩᱜ ᱠᱚᱣᱟ᱾ ᱟᱞᱮ ᱠᱚ ᱵᱷᱤᱰᱤᱭᱳ ᱞᱮ ᱵᱮᱱᱟᱣ ᱫᱟ ᱤᱥᱟᱹᱭ ᱵᱟᱨᱮᱛᱮ, ᱩᱱᱟᱹᱜ ᱵᱟᱹᱲᱤᱡ ᱫᱚ ᱵᱟᱞᱮ ᱨᱚᱲ ᱫᱟ ᱡᱟᱹᱱᱤᱡ ᱤᱥᱟᱹᱭ ᱠᱚ ᱞᱟᱹᱜᱤᱫ ᱛᱮᱫᱚ᱾ ᱟᱞᱮ ᱨᱚᱲᱮᱫ ᱠᱟᱱᱟ ᱫᱷᱚᱨᱚᱢ ᱵᱟᱨᱮ ᱛᱮ ᱵᱟᱞᱮ ᱨᱚᱲ ᱫᱟ, ᱩᱱᱠᱩ ᱠᱟᱨᱛᱩᱛ ᱱᱩᱠᱩ ᱞᱮᱠᱟᱱ ᱫᱚᱜᱽᱞᱟ ᱞᱮᱠᱟᱱ ᱦᱚᱲ, ᱩᱱᱠᱩ ᱞᱮ ᱢᱮᱛᱟ ᱠᱚ ᱠᱟᱱᱟ᱾ ᱨᱚᱲᱮᱫ ᱠᱟᱱ ᱠᱷᱟᱡ ᱦᱚᱸ᱾ ᱤᱥᱟᱹᱭ ᱫᱷᱚᱨᱚᱢ ᱵᱟᱨᱮ ᱛᱮ ᱪᱮᱫ ᱦᱚᱸ ᱵᱟᱞᱮ ᱨᱚᱲ ᱫᱟ, ᱤᱥᱟᱹᱭ ᱫᱚ ᱴᱷᱤᱠ ᱜᱮᱭᱟ ᱟᱯᱱᱤ ᱡᱟᱭᱜᱟ ᱨᱮ, ᱞᱮᱠᱤᱱ ᱱᱩᱠᱩ ᱫᱚᱜᱽᱞᱟ ᱡᱚ ᱠᱟᱨᱛᱩᱛ ᱮᱴᱟᱜ ᱮᱴᱟᱜ ᱠᱚ ᱠᱟᱹᱢᱤ ᱠᱟᱱᱟ ᱵᱟᱝ, ᱱᱤᱭᱟᱹ ᱠᱚ, ᱩᱱᱠᱩ ᱵᱟᱨᱮ ᱛᱮ ᱱᱤᱭᱟᱹ ᱵᱷᱤᱰᱤᱭᱳ ᱵᱮᱱᱟᱣ ᱦᱩᱭᱩᱜ ᱠᱟᱱᱟ᱾ ᱱᱤᱝᱠᱟ ᱫᱚ ᱵᱟᱝ ᱟᱞᱚᱯᱮ ᱠᱟᱹᱢᱤᱭᱟ ᱵᱚᱭᱦᱟ, ᱟᱯᱮ ᱦᱚᱸ ᱥᱟᱱᱛᱟᱞ ᱠᱟᱱ ᱜᱮᱭᱟ ᱯᱮ, ᱥᱮ ᱠᱚᱱᱵᱷᱟᱨᱴ ᱠᱟᱱ ᱛᱮ ᱚᱱᱟ ᱢᱚᱛᱞᱚᱵ ᱛᱷᱚᱲᱚ ᱠᱟᱱᱟ ᱥᱟᱱᱛᱟᱞ ᱜᱮ ᱵᱟᱹᱲᱤᱡ ᱯᱮ ᱞᱮᱠᱷᱟᱭᱟ᱾ ᱦᱟᱱᱟ ᱫᱷᱚᱨᱚᱢ ᱯᱮ ᱵᱟᱹᱲᱤᱡ ᱜᱮᱭᱟ, ᱱᱤᱭᱟᱹ ᱠᱟᱞᱪᱟᱨ ᱵᱟᱹᱲᱤᱡ ᱜᱮᱭᱟ, ᱥᱟᱱᱛᱟᱞ ᱫᱚ ᱦᱚᱲ, ᱤᱥᱟᱹᱭ ᱦᱚᱲ ᱫᱚ ᱥᱮ ᱱᱩᱠᱩ ᱵᱤᱫᱤᱱ ᱦᱚᱲ ᱟᱹᱰᱤ ᱫᱚᱜᱽᱞᱟ ᱜᱮᱭᱟ ᱠᱚ, ᱯᱷᱟᱞᱱᱟ ᱜᱮᱭᱟ ᱠᱚ, ᱪᱮᱠᱟ ᱜᱮᱭᱟ, ᱩᱱᱠᱩᱣᱟᱜ ᱨᱤᱛᱤ ᱨᱟᱭ ᱞᱟᱠᱪᱟᱨ ᱴᱷᱤᱠ ᱵᱟᱹᱱᱩᱜ ᱛᱟᱠᱚᱣᱟ, ᱟᱭᱢᱟ ᱞᱮᱠᱟᱱᱟᱜ ᱵᱤᱵᱷᱤᱱ ᱯᱨᱚᱠᱟᱨ ᱨᱮᱱᱟᱜ ᱱᱩᱠᱩᱣᱟᱜ ᱥᱚᱢᱚᱥᱭᱟ ᱠᱚ ᱧᱮᱞ ᱧᱟᱢ ᱮᱫᱟ ᱥᱟᱱᱛᱟᱲ ᱥᱚᱢᱟᱡᱽ ᱨᱮ᱾ ᱵᱮᱫᱤᱱ ᱥᱚᱢᱟᱡᱽ ᱨᱮ᱾ ᱟᱠᱚ ᱠᱚ ᱠᱚᱱᱵᱷᱟᱨᱴ ᱠᱟᱱᱛᱮ ᱵᱚᱞᱮ ᱡᱚ ᱵᱷᱤ ᱦᱤᱡᱩᱜ ᱛᱷᱚᱛᱱᱟ ᱨᱮ ᱨᱚᱲ ᱤᱫᱤ ᱯᱮ ᱵᱷᱟᱭ᱾ ᱚᱠᱚᱭᱴᱟᱜ ᱦᱚᱸ ᱥᱮ ᱟᱵᱚ ᱥᱚᱢᱟᱡᱽ ᱨᱮ ᱚᱠᱚᱭᱴᱟᱜ ᱦᱚᱸ ᱠᱮᱴᱮᱡ ᱛᱮ ᱵᱟᱠᱚ, ᱱᱩᱠᱩ ᱵᱤᱨᱩᱫᱷ ᱵᱟᱠᱚ ᱛᱤᱸᱜᱩᱜ ᱠᱟᱱᱟ᱾ ᱟᱵᱚ ᱦᱚᱲ ᱠᱟᱱ ᱜᱮ, ᱪᱮᱫ ᱮ ᱛᱤᱸᱜᱩᱜᱼᱟ? ᱢᱮᱱ ᱪᱤᱡᱽ ᱫᱚ ᱚᱱᱟ ᱠᱟᱱᱟ᱾ ᱟᱞᱮ ᱞᱮᱠᱟᱱ ᱨᱚᱲ ᱠᱷᱟᱡ ᱢᱤᱫ ᱠᱤᱪᱷᱩ ᱜᱟᱱ ᱦᱚᱲ ᱦᱟᱸᱜ ᱫᱷᱟᱢᱠᱤ ᱠᱚ ᱮᱢᱚᱜ ᱠᱟᱱᱟ᱾ ᱱᱚᱜᱼᱚᱭ ᱧᱮᱞᱮ, ᱤᱧ ᱪᱮᱫ ᱤᱧ ᱨᱚᱲ ᱮᱫᱟ, ᱱᱚᱜᱼᱚᱭ ᱯᱷᱟᱞᱛᱩ ᱨᱮ ᱪᱮᱫ ᱮ ᱨᱚᱲ ᱮᱫᱟ, ᱵᱚᱞᱮ ᱟᱞᱮ ᱱᱤᱝᱠᱟᱱ ᱦᱚᱲ ᱫᱚ ᱵᱟᱝ, ᱟᱹᱰᱤ ᱟᱥᱠᱮ ᱫᱚ ᱵᱟᱝ ᱟᱸᱡᱚᱢ ᱦᱚᱪᱚᱭ ᱯᱮ ᱠᱟᱱᱟ᱾ ᱫᱟᱹᱲ ᱠᱮᱫᱟ ᱯᱮ, ᱟᱹᱰᱤ ᱢᱚᱡᱽ ᱯᱮ ᱠᱟᱹᱢᱤ ᱠᱮᱫᱟ᱾ ᱟᱨ ᱤᱧ ᱛᱟᱦᱮᱸ ᱞᱮᱱ ᱠᱷᱟᱱ ᱢᱟ ᱯᱟᱥᱮ ᱚᱱᱟ ᱴᱚᱞᱟ ᱨᱮᱱᱟᱜ ᱠᱩᱞᱦᱤ ᱢᱩᱪᱟᱹᱫ ᱨᱮ ᱟᱹᱰᱩ ᱦᱚᱸᱧ ᱟᱹᱰᱩ ᱦᱚᱴᱚᱣᱟᱜ ᱯᱮ᱾ ᱵᱟᱝ ᱢᱚᱛᱞᱚᱵ ᱡᱚᱵᱚᱨ ᱡᱟᱹᱥᱛᱤ ᱢᱟᱹᱡᱷᱤ ᱛᱟᱨᱟ ᱰᱚᱵᱚᱜ ᱦᱚᱪᱚ ᱨᱮᱱᱟᱜ ᱪᱮᱫ ᱡᱟᱹᱨᱩᱲᱟ? ᱟᱨ ᱚᱠᱚᱭ ᱠᱚ ᱡᱚᱢ ᱨᱳᱥᱴᱟᱨ ᱵᱚᱠᱟ ᱪᱚᱫᱟ᱾ ᱡᱚᱵᱚᱨ ᱡᱟᱹᱥᱛᱤ ᱫᱚ ᱚᱠᱚᱭ ᱦᱚᱸ ᱵᱟᱭ ᱰᱚᱵᱚᱜ ᱦᱚᱪᱚᱭᱮᱫ ᱢᱮᱭᱟ, ᱞᱟᱹᱭᱟᱢ ᱠᱟᱱᱟ᱾ ᱡᱚᱵᱚᱨ ᱡᱟᱹᱥᱛᱤ ᱫᱚ ᱚᱠᱚᱭ ᱦᱚᱸ ᱵᱟᱢ ᱰᱚᱵᱚᱜ ᱠᱷᱟᱱ ᱰᱚᱵᱚᱜ ᱢᱮ ᱢᱚᱱᱮᱭᱟᱢ ᱠᱟᱱ ᱠᱷᱟᱡ, ᱞᱮᱠᱤᱱ ᱱᱩᱠᱩ ᱠᱩᱲᱤ ᱢᱟᱡᱟᱠ ᱢᱟᱥᱛᱤ ᱛᱮ ᱟᱠᱚ ᱚᱱᱮ ᱵᱷᱤᱰᱤᱭᱳ ᱵᱮᱱᱟᱣ ᱠᱮᱫᱟ, ᱡᱚᱵᱚᱨ ᱡᱟᱹᱥᱛᱤ ᱟᱢ ᱢᱮᱛᱟᱜ ᱢᱮᱭᱟ ᱰᱚᱵᱚᱜ ᱢᱮ, ᱵᱟᱢ ᱰᱚᱵᱚᱜ ᱞᱮᱫᱟ, ᱪᱟᱵᱟᱭᱮᱱᱟ᱾ ᱛᱷᱚᱲᱮ ᱢᱮᱛᱟᱢ ᱠᱟᱱᱟ ᱴᱷᱮᱸᱜᱟ ᱞᱟᱹᱭ ᱛᱮ ᱟᱢ ᱫᱚ ᱰᱚᱵᱚᱜ ᱦᱚᱪᱚᱭᱮᱫ ᱢᱮᱭᱟᱭ᱾ ᱱᱤᱝᱠᱟ ᱫᱚ ᱚᱸᱰᱮ ᱫᱚ ᱵᱟᱝ, ᱱᱤᱝᱠᱟᱱᱟᱜ ᱵᱟᱝ ᱦᱩᱭ ᱞᱮᱱᱟ, ᱟᱢ ᱫᱚ ᱴᱷᱮᱸᱜᱟ ᱞᱟᱹᱭ ᱛᱮ ᱰᱚᱵᱚᱜ ᱦᱚᱪᱚᱭ ᱢᱮ ᱥᱮ ᱡᱚᱵᱚᱨ ᱡᱟᱹᱥᱛᱤ ᱠᱚ ᱢᱮᱛᱟᱢᱟ, ᱵᱟᱹᱧ ᱰᱚᱵᱚᱜᱟ ᱵᱷᱟᱭ᱾ ᱟᱨ ᱞᱮᱠᱤᱱ ᱰᱚᱵᱚᱜ ᱞᱮᱠᱷᱟᱱ ᱢᱟ ᱪᱮᱫ ᱪᱮᱠᱟ ᱪᱟᱞᱟᱣ ᱠᱚᱜ ᱛᱟᱢ ᱠᱮᱭᱟ? ᱥᱮ ᱱᱚᱜᱼᱚᱭ ᱴᱩᱰᱩ ᱡᱟᱹᱛ ᱦᱮᱱᱟᱜ ᱛᱟᱢᱟ, ᱡᱮ ᱥᱩᱥᱤᱞ ᱴᱩᱰᱩ, ᱩᱱᱤᱭᱟᱜ ᱡᱟᱹᱛ ᱪᱟᱞᱟᱣ ᱠᱚᱜ ᱛᱟᱭᱟ, ᱥᱮ ᱩᱱᱤ ᱢᱩᱨᱢᱩ ᱠᱟᱱᱟ, ᱩᱱᱤᱭᱟᱜ ᱡᱟᱹᱛ ᱪᱟᱞᱟᱣ ᱠᱚᱜ ᱛᱟᱭ ᱜᱮᱭᱟ᱾ ᱰᱚᱵᱚᱜ ᱞᱮᱠᱷᱟᱡ ᱪᱮᱫ ᱡᱟᱹᱛ ᱪᱟᱞᱟᱣ ᱠᱚᱜ ᱛᱟᱯᱮᱭᱟ? ᱥᱮ ᱤᱥᱟᱹᱭ ᱫᱷᱚᱨᱚᱢ ᱪᱟᱵᱟ ᱠᱚᱜ ᱛᱟᱯᱮ ᱜᱮᱭᱟ? ᱫᱚ ᱤᱥᱟᱹᱭ ᱫᱷᱚᱨᱚᱢ ᱯᱮ ᱯᱟᱸᱡᱟ ᱵᱟᱲᱟᱭᱮᱫᱟ, ᱩᱱᱤ ᱫᱷᱚᱨᱚᱢ ᱪᱟᱵᱟ ᱠᱚᱜ ᱛᱟᱯᱮ ᱠᱮᱭᱟ᱾ ᱰᱚᱵᱚᱜ ᱞᱮᱠᱷᱟᱡ ᱪᱮᱫ ᱤᱭᱟᱹ ᱦᱩᱭ ᱠᱚᱜ ᱠᱮᱭᱟ? ᱟᱯᱮ ᱱᱟᱥᱮ ᱞᱟᱹᱭ ᱛᱟᱵᱚᱱ ᱯᱮ, ᱟᱯᱮ ᱵᱚᱭᱦᱟ ᱤᱥᱟᱹᱭ ᱦᱚᱲ ᱞᱟᱹᱭ ᱛᱟᱵᱚᱱ ᱯᱮ, ᱰᱚᱵᱚᱜ ᱞᱮᱠᱷᱟᱡ ᱪᱮᱫ ᱯᱮ ᱵᱟᱹᱲᱤᱡ, ᱤᱭᱟᱹ, ᱪᱮᱫ ᱪᱮᱠᱟ ᱠᱚᱜᱼᱟ? ᱟᱨᱮ ᱤᱧ ᱦᱚᱸ ᱤᱥᱟᱹᱭ ᱴᱷᱮᱡ, ᱤᱥᱟᱹᱭ ᱨᱮᱧ ᱵᱤᱱᱛᱤ ᱵᱟᱲᱟᱣ ᱠᱟᱫᱟᱧ, ᱠᱚᱭ ᱵᱟᱲᱟᱣ ᱠᱟᱫᱟ, ᱴᱷᱤᱠ ᱜᱮᱭᱟ᱾ ᱢᱩᱥᱞᱟᱹ ᱤᱭᱟᱹ ᱨᱮᱧ ᱪᱟᱞᱟᱣ ᱞᱟᱜᱟᱣ ᱠᱟᱱᱟ, ᱫᱩᱲᱩᱵ ᱞᱟᱜᱟᱣ ᱠᱟᱱᱟ, ᱦᱤᱱᱫᱩᱣᱟᱜ ᱤᱧ ᱪᱟᱞᱟᱣ ᱞᱟᱜᱟᱣ ᱠᱟᱱᱟ, ᱢᱟᱹᱡᱷᱤ ᱛᱷᱟᱱ, ᱡᱟᱦᱮᱨ ᱛᱷᱟᱱ ᱤᱧ ᱪᱟᱞᱟᱣ ᱞᱟᱜᱟᱣ ᱠᱟᱱᱟ᱾ ᱞᱮᱠᱤᱱ ᱵᱟᱹᱲᱤᱡ ᱫᱚ ᱵᱟᱹᱧ ᱞᱮᱠᱷᱟᱭᱮᱫᱟ, ᱞᱮᱠᱤᱱ ᱱᱩᱠᱩ ᱫᱮᱜᱚᱞᱟ ᱦᱚᱲ ᱵᱟᱝ ᱮᱱᱟ ᱟᱵᱚᱣᱟᱜ ᱤᱭᱟᱹ ᱢᱟᱹᱡᱷᱤ ᱛᱷᱟᱱ ᱠᱚ ᱵᱟᱹᱲᱤᱡ ᱞᱮᱠᱷᱟᱭᱮᱫᱟ᱾ ᱟᱨ ᱨᱚᱲᱮᱫ ᱠᱟᱱ ᱠᱷᱟᱡ ᱫᱚ ᱱᱩᱠᱩ ᱪᱟᱬ ᱠᱚ ᱟᱹᱭᱠᱟᱹᱣ ᱮᱫᱟ ᱦᱟᱸᱜ᱾ ᱞᱮᱠᱤᱱ ᱱᱩᱭ ᱥᱩᱥᱤᱞ ᱴᱩᱰᱩ ᱵᱟᱝ, ᱟᱭᱢᱟ ᱞᱮᱠᱟᱱ ᱤᱭᱟᱹ ᱨᱮ ᱤᱧ ᱦᱚᱸ ᱵᱟᱹᱲᱤᱡ ᱤᱧ ᱨᱚᱲᱮᱫ ᱠᱟᱱ ᱜᱮᱭᱟ᱾ ᱵᱟᱹᱲᱤᱡ ᱫᱚ ᱵᱟᱹᱧ ᱨᱚᱲ ᱮᱫᱟ ᱵᱷᱟᱹᱭ, ᱫᱷᱚᱨᱚᱢ ᱯᱨᱚᱛᱤ ᱵᱟᱹᱲᱤᱡ ᱵᱟᱹᱧ ᱨᱚᱲ ᱮᱫᱟ, ᱞᱮᱠᱤᱱ ᱚᱠᱚᱭ ᱠᱟᱨᱛᱩᱛ ᱵᱟᱹᱲᱤᱡ ᱮ ᱠᱟᱨᱛᱩᱛ ᱮᱫᱟ ᱥᱚᱢᱟᱡᱽ ᱯᱨᱚᱛᱤ, ᱩᱱᱤ ᱯᱨᱚᱛᱤᱧ ᱨᱚᱲ ᱮᱫᱟ ᱤᱧ ᱫᱚ᱾ ᱟᱨᱮ ᱵᱷᱟᱭ, ᱪᱮᱫ ᱠᱟᱱ ᱠᱚ? ᱟᱹᱰᱤ ᱯᱟᱜᱽᱞᱟ ᱪᱟᱵᱟ ᱢᱮᱭᱟ ᱠᱚ ᱱᱩᱠᱩ ᱤᱥᱟᱹᱭ ᱦᱚᱲ ᱵᱟᱝ᱾ ᱟᱢ ᱱᱤᱛᱚᱜ ᱟᱞᱮ ᱠᱚ ᱡᱚ ᱦᱮᱱᱟᱜ ᱠᱨᱮᱰᱤᱴ ᱨᱮᱱᱟᱜ ᱞᱮᱭᱟ, ᱟᱞᱮ ᱩᱱᱟᱹᱜ ᱵᱟᱹᱲᱤᱡ ᱵᱟᱞᱮ, ᱡᱟᱦᱟᱱᱟᱜ ᱤᱭᱟᱹ ᱫᱷᱚᱨᱚᱢ ᱠᱟᱱ, ᱵᱟᱹᱲᱤᱡ ᱫᱚ ᱵᱟᱞᱮ ᱨᱚᱲᱟ᱾ ᱞᱮᱠᱤᱱ ᱱᱩᱠᱩ ᱱᱩᱠᱩ ᱦᱮᱸᱫᱮ ᱥᱮᱛᱟ ᱡᱚ ᱢᱮᱱᱟᱜ ᱠᱚᱣᱟ ᱵᱟᱝ, ᱵᱟᱠᱚ ᱵᱩᱡᱷᱟᱹᱣᱟ ᱟᱨ ᱟᱵᱚᱣᱟᱜ ᱥᱚᱢᱟᱡᱽ ᱠᱚ ᱞᱚᱥᱚ ᱵᱚᱰᱚ ᱪᱟᱵᱟᱭᱟ᱾ ᱟᱯᱮ ᱞᱟᱹᱭ ᱯᱮ ᱠᱚᱢᱮᱱᱴ ᱨᱮ, ᱱᱩᱠᱤᱱ ᱱᱩᱭ ᱥᱩᱥᱤᱞ ᱴᱩᱰᱩ ᱡᱮ ᱯᱮ ᱢᱮᱱᱮᱫ ᱠᱟᱱ, ᱪᱮᱫ ᱱᱩᱭ ᱴᱷᱤᱠ ᱮ ᱢᱮᱱᱫᱟ? ᱤᱧ ᱫᱚ ᱴᱷᱤᱠ ᱵᱟᱹᱧ ᱟᱹᱭᱠᱟᱹᱣ ᱞᱮᱫᱟ, ᱱᱩᱭ ᱯᱷᱟᱞᱛᱩ ᱯᱷᱟᱞᱛᱩ ᱨᱚᱲ ᱮᱫᱟ, ᱟᱹᱰᱤ ᱟᱥᱠᱮᱛ ᱧᱮᱞᱚᱜ ᱠᱟᱱᱟ᱾ ᱞᱮᱠᱤᱱ ᱟᱯᱮ ᱵᱷᱤᱰᱤᱭᱳ ᱟᱸᱡᱚᱢ ᱦᱚᱪᱚ ᱯᱮ, ᱱᱩᱭ ᱮᱠᱟᱞ ᱟᱞᱮ ᱞᱮᱠᱟᱱ ᱠᱮᱨᱮᱠᱴᱟᱨ ᱮ ᱮᱜᱮᱨᱮᱫ ᱠᱚᱣᱟ᱾ ᱟᱡ ᱦᱚᱸ ᱪᱤᱞᱤ ᱠᱟᱱᱟ, ᱧᱮᱞ ᱯᱮ ᱦᱟᱸᱜ, ᱧᱮᱞ ᱯᱮ᱾ ᱱᱚᱝᱠᱟ ᱯᱮ ᱨᱳᱥᱴ ᱮᱫ ᱠᱚᱣᱟ, ᱟᱯᱮ ᱮᱲᱮ ᱥᱟᱞᱟ ᱞᱟᱹᱭ ᱢᱮᱥᱮ, ᱟᱯᱮ ᱠᱚᱦᱚᱸ ᱡᱩᱫᱤ ᱥᱚᱵᱫ ᱧᱮᱞ ᱢᱮ, ᱮᱲᱮ ᱥᱟᱞᱟ, ᱛᱤᱱᱟᱹᱜ ᱯᱟᱲᱦᱟ ᱞᱮᱠᱷᱟ ᱦᱚᱲ ᱠᱟᱱᱟᱭ ᱭᱟᱨ, ᱥᱚᱵᱫ ᱮᱲᱮ ᱥᱟᱞᱟ᱾ ᱚᱱᱠᱟ ᱨᱚᱲ ᱫᱚᱨᱠᱟᱨ ᱠᱟᱱᱟ? ᱟᱠᱚᱣᱟᱜ ᱩᱱᱟᱹᱜ ᱛᱟᱹᱢᱤᱡᱽ ᱵᱟᱹᱱᱩᱜᱼᱟ, ᱩᱱᱤ ᱥᱩᱥᱤᱞ ᱴᱩᱰᱩ ᱛᱟᱹᱢᱤᱡᱽ ᱵᱟᱹᱱᱩᱜᱼᱟ᱾ ᱟᱞᱮ ᱞᱮᱠᱟ ᱩᱱᱤ ᱴᱩᱰᱩ ᱡᱟᱹᱛ ᱮ ᱵᱟᱹᱲᱤᱡ ᱮᱫᱟ ᱤᱥᱟᱹᱭ ᱫᱷᱚᱨᱚᱢ ᱪᱟᱞᱟᱣ ᱠᱟᱛᱮ᱾ ᱩᱱᱤ ᱡᱟᱹᱛ ᱮ ᱵᱟᱹᱲᱤᱡ ᱠᱟᱱ ᱛᱟᱞᱮ, ᱤᱧ ᱴᱩᱰᱩ ᱠᱟᱱᱟ, ᱱᱩᱭ ᱤᱥᱟᱹᱭ ᱠᱟᱱᱟ, ᱱᱩᱭ ᱴᱩᱰᱩ, ᱥᱩᱥᱤᱞ ᱴᱩᱰᱩᱭ ᱞᱟᱹᱭᱮᱫ ᱠᱟᱱ ᱛᱚ, ᱤᱥᱟᱹᱭ ᱠᱟᱱᱟᱭ᱾ ᱛᱚ ᱤᱧ ᱡᱟᱹᱛ ᱮ ᱵᱟᱹᱲᱤᱡ ᱠᱮᱫᱟ ᱛᱚ ᱱᱩᱭ ᱫᱚ, ᱮᱴᱟᱜ ᱫᱷᱚᱨᱚᱢ ᱪᱟᱞᱟᱣ ᱠᱟᱛᱮ᱾ ᱟᱡ ᱫᱚ ᱟᱯᱱᱟᱨ ᱥᱟᱱᱛᱟᱲ ᱦᱚᱲ ᱜᱮ ᱮᱜᱮᱨᱮᱫ ᱠᱚᱣᱟ᱾ ᱠᱭᱟ ᱟᱫᱢᱤ ᱭᱟᱨ, ᱟᱨ ᱯᱩᱨᱟᱹ ᱟᱸᱡᱚᱢ ᱯᱮ, ᱯᱩᱨᱟᱹ ᱮᱜᱮᱨ ᱟᱸᱡᱚᱢ ᱯᱮ᱾ ᱜᱤᱨᱡᱟᱹ ᱨᱮ ᱵᱷᱚᱨᱟᱣ ᱠᱟᱛᱮ ᱠᱚ ᱢᱮᱛᱟ ᱯᱮ ᱠᱷᱟᱡ ᱢᱟ ᱚᱱᱟ ᱠᱩᱨᱩᱥ ᱥᱟᱢᱟᱝ ᱨᱮ ᱰᱚᱵᱚᱜ ᱯᱮ, ᱰᱚᱵᱚᱜ ᱠᱮᱭᱟ ᱯᱮ? ᱟᱨᱮ ᱰᱚᱵᱚᱜ, ᱤᱧ ᱰᱚᱵᱚᱜ ᱠᱮᱭᱟ, ᱠᱩᱨᱩᱥ ᱨᱮᱧ ᱰᱚᱵᱚᱜ ᱠᱮᱭᱟ, ᱪᱮᱫ ᱪᱤᱠᱟ ᱠᱚ ᱛᱤᱧ ᱠᱮᱭᱟ ᱵᱷᱟᱭ? ᱦᱮᱸ? ᱤᱧᱟᱹᱜ ᱡᱟᱹᱛ ᱛᱷᱚᱲᱟ ᱪᱟᱞᱟᱣ ᱠᱚᱜ ᱛᱤᱧ ᱠᱮᱭᱟ? ᱥᱮ ᱟᱹᱫᱤᱵᱟᱹᱥᱤ ᱡᱟᱹᱛ ᱛᱷᱚᱲᱟ ᱪᱟᱞᱟᱣ ᱠᱚᱜ ᱛᱤᱧ ᱠᱮᱭᱟ ᱰᱚᱵᱚᱜ ᱞᱮᱠᱷᱟᱡ ᱫᱚ? ᱱᱩᱭ ᱵᱟᱹᱲᱤᱡ ᱵᱟᱹᱲᱤᱡ ᱥᱚᱵᱫ ᱮ ᱨᱚᱲ ᱮᱫᱟ᱾ ᱪᱮᱫᱟᱜ ᱯᱮ ᱨᱳᱥᱴ ᱮᱫ ᱠᱚᱣᱟ? ᱚ, ᱵᱩᱡᱷᱟᱹᱣ ᱠᱮᱫᱟᱹᱧ᱾ ᱟᱯᱮ ᱢᱟᱫᱷᱟᱨ ᱪᱳᱫ ᱢᱟ, ᱟᱯᱮ ᱢᱟ ᱵᱟᱝ ᱥᱟᱵ ᱯᱮ, ᱟᱯᱮ ᱦᱟᱹᱱᱤ ᱢᱟᱫᱷᱟᱨ ᱪᱳᱫ ᱠᱟᱱᱟ᱾ ᱮ ᱫᱚᱜᱽᱞᱟ ᱜᱮ, ᱢᱟᱫᱷᱟᱨ ᱪᱳᱫ ᱮᱢ ᱮᱜᱮᱨ ᱠᱟᱱᱟ᱾ ᱟᱢ ᱴᱷᱮᱱ ᱪᱮᱫ ᱚᱠᱟᱛ ᱦᱮᱱᱟᱜ ᱛᱟᱢᱟ ᱵᱷᱟᱹᱭ? ᱟᱢ ᱫᱚ ᱪᱤᱞᱤ ᱪᱳᱫ ᱠᱟᱱᱟᱢ ᱭᱟᱨ? ᱟᱢᱟᱜ ᱥᱚᱵᱫ ᱪᱮᱫ ᱞᱮᱠᱟ ᱢᱮᱱᱟᱜ ᱛᱟᱢᱟ? ᱥᱩᱥᱤᱞ ᱴᱩᱰᱩ ᱠᱟᱱᱟ, ᱟᱹᱰᱤ ᱢᱟᱨᱟᱝ ᱫᱚᱜᱽᱞᱟ ᱵᱤᱭᱟᱹ ᱦᱚᱲ᱾ ᱪᱮᱫ ᱞᱮᱠᱟᱱ ᱥᱚᱵᱫᱚᱢ ᱤᱭᱩᱡᱽ ᱫᱟ ᱟᱢ? ᱢᱟᱫᱷᱟᱨ ᱪᱳᱫ᱾ ᱚᱱᱟ ᱟᱞᱮ ᱠᱮᱨᱮᱠᱴᱟᱨ ᱟᱨ ᱠᱚ ᱠᱮᱨᱮᱠᱴᱟᱨ ᱮᱢ ᱮᱜᱮᱨᱮᱫ ᱞᱮᱭᱟ, ᱤᱧ ᱦᱚᱸᱢ ᱮᱜᱮᱨ ᱫᱤᱧᱟ, ᱦᱟᱹᱱᱤ ᱦᱚᱸᱢ ᱮᱜᱮᱨ ᱫᱤᱧᱟ, ᱟᱢ ᱦᱚᱸᱢ ᱠᱮᱨᱮᱠᱴᱟᱨ᱾